ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱨᱦᱚᱸ ᱢᱤᱫᱴᱮᱱ ᱟᱹᱰᱤ ᱱᱟᱯᱟᱭ ᱠᱟᱛᱷᱟ ᱟᱯᱮ ᱠᱚ ᱛᱟᱞᱟᱧ ᱟᱹᱜᱩ ᱟᱠᱟᱫᱟ᱾ ᱡᱮ ᱵᱚᱞᱮ ᱢᱤᱫᱴᱮᱱ ᱜᱚᱢᱠᱮ ᱢᱮᱱᱟᱭᱟ ᱡᱟᱢᱢᱩ ᱡᱮᱞᱟ ᱨᱮᱱ, ᱟᱨ ᱪᱟᱠᱟᱭ ᱯᱚᱧᱪᱟᱭᱮᱛ ᱟᱨ ᱰᱷᱚᱥᱠᱟ ᱦᱚᱲ ᱟᱛᱳ ᱨᱮ᱾ ᱚᱸᱰᱮᱱᱤᱡ ᱢᱤᱫᱴᱮᱱ ᱚᱡᱚᱭ ᱴᱩᱰᱩ ᱢᱮᱱᱟᱭᱟ᱾ ᱩᱱᱤ ᱛᱟᱹᱞᱤᱧ ᱜᱮ ᱟᱹᱰᱤ ᱢᱚᱡᱽ ᱢᱚᱡᱽ ᱥᱚᱢᱟᱡᱽ ᱨᱮᱱᱟᱜ ᱠᱟᱛᱷᱟ ᱞᱤᱧ ᱜᱟᱯᱟᱞᱢᱟᱨᱟᱣ ᱠᱟᱫᱟ, ᱜᱟᱞᱢᱟᱨᱟᱣ ᱠᱟᱫᱟ᱾ ᱪᱮᱫ ᱞᱮᱠᱟᱛᱮ ᱯᱮ ᱧᱮᱞ ᱫᱟᱲᱮᱭᱟᱜᱼᱟ, ᱱᱤᱭᱟᱹ ᱯᱷᱟᱹᱜᱩᱣᱟᱹ ᱵᱟᱨᱮ ᱛᱮᱦᱚᱸ ᱜᱟᱞᱢᱟᱨᱟᱣ ᱠᱟᱱᱟ᱾ ᱟᱭᱢᱟ ᱞᱮᱠᱟᱱ ᱥᱚᱢᱟᱡᱽ ᱨᱮᱱᱟᱜ ᱠᱩᱪ ᱟᱵᱚᱣᱟᱜ ᱡᱚ ᱵᱟᱹᱲᱤᱡ ᱵᱚᱱ ᱠᱟᱹᱢᱤᱭᱮᱫᱟ ᱥᱮ ᱥᱟᱹᱦᱤ ᱵᱚᱱ ᱠᱟᱹᱢᱤᱭᱮᱫᱟ, ᱚᱱᱟ ᱠᱚᱨᱮᱱᱟᱜ ᱪᱟᱨᱪᱟ ᱦᱩᱭ ᱠᱟᱱᱟ᱾ ᱟᱹᱰᱤ ᱱᱟᱯᱟᱭ ᱱᱟᱯᱟᱭ ᱠᱟᱛᱷᱟ ᱨᱚᱲ ᱠᱟᱱᱟ᱾ ᱟᱫᱚ ᱚᱱᱟᱜᱮ ᱱᱤᱭᱟᱹ ᱟᱯᱮ ᱠᱚ ᱛᱟᱞᱟᱨᱤᱧ ᱫᱚᱦᱚᱭᱮᱫᱟ᱾ ᱟᱨ ᱱᱤᱭᱟᱹ ᱤᱭᱩᱴᱩᱵᱽ ᱢᱟᱫᱽᱫᱷᱚᱢ ᱛᱮ ᱟᱯᱮᱧ ᱟᱸᱡᱚᱢ ᱦᱚᱪᱚᱭᱮᱫ ᱯᱮᱭᱟ᱾ ᱥᱟᱹᱦᱤ ᱟᱨ ᱜᱟᱞᱟᱛ ᱚᱱᱟ ᱫᱚ ᱟᱯᱮ ᱨᱟᱭ ᱮᱢ ᱯᱮ ᱦᱟᱸᱜ᱾ ᱢᱟ ᱛᱚᱵᱮ ᱱᱤᱭᱟᱹ ᱫᱚ ᱯᱟᱨᱴ ᱴᱩ ᱯᱟᱨᱴ ᱵᱮᱱᱟᱣᱟ ᱦᱟᱸᱜ, ᱪᱟᱨ ᱯᱟᱸᱪᱴᱤ ᱯᱟᱨᱴ ᱵᱮᱱᱟᱣᱟ, ᱪᱮᱫᱟᱜ ᱱᱤᱭᱟᱹ ᱡᱤᱞᱤᱧ ᱜᱮᱭᱟ ᱠᱟᱛᱷᱟ᱾ ᱞᱮᱠᱤᱱ ᱟᱯᱮ ᱱᱤᱭᱟᱹ ᱵᱷᱤᱰᱤᱭᱳ ᱧᱮᱞ ᱠᱟᱛᱮ ᱟᱨ ᱥᱮᱭᱟᱨ ᱛᱟᱵᱚᱱ ᱯᱮ ᱡᱟᱫᱟ, ᱟᱨ ᱤᱧᱟᱹᱜ ᱢᱚᱱᱳᱵᱚᱞ ᱵᱟᱲᱦᱟᱣ ᱨᱮᱱᱟᱜ ᱠᱳᱥᱤᱥ ᱛᱟᱵᱚᱱ ᱯᱮ᱾ ᱢᱟ ᱟᱜᱮ ᱧᱮᱞ ᱛᱟᱵᱚᱱ ᱯᱮ᱾ ᱜᱚᱢᱠᱮ᱾ ᱡᱚᱦᱟᱨ ᱜᱮ᱾ ᱢᱟ ᱞᱟᱹᱭ ᱛᱟᱢ ᱵᱩᱜᱤ ᱡᱩᱫᱟᱹ ᱠᱚ᱾ ᱦᱮᱸ, ᱱᱟᱯᱟᱭ ᱵᱟᱲᱟ ᱜᱮ᱾ ᱦᱮᱸ, ᱤᱧᱟᱹᱜ ᱦᱚᱸ ᱱᱟᱯᱟᱭ ᱵᱟᱲᱟ ᱜᱮᱭᱟ᱾ ᱟᱫᱚ ᱱᱚᱜᱼᱚᱭ ᱱᱤᱛ ᱢᱟ ᱦᱤᱱᱫᱩᱣᱟᱜ ᱯᱚᱨᱚᱢᱯᱚᱨᱟ ᱱᱚᱜᱼᱚᱭ ᱪᱟᱵᱟᱭᱮᱱᱟ ᱞᱟᱜᱽᱵᱷᱟᱜᱽ᱾ ᱟᱵᱚᱣᱟᱜ ᱫᱚ ᱛᱤᱥᱚᱜ ᱠᱟᱱᱟ? ᱟᱵᱚᱣᱟᱜ ᱢᱟ ᱞᱟᱦᱟ ᱜᱮ ᱦᱩᱭᱮᱱ᱾ ᱞᱟᱦᱟ ᱨᱮ ᱵᱟᱝ? ᱦᱮᱸ, ᱚᱱᱛᱮ ᱫᱚ ᱪᱮᱫ ᱞᱮᱠᱟ ᱟᱯᱮ ᱥᱮᱫ ᱫᱚ? ᱟᱫᱚ ᱛᱟᱹᱨᱤᱠᱷ ᱠᱚ ᱛᱚ ᱵᱟᱹᱧ ᱵᱟᱲᱟᱭ ᱠᱟᱫᱟ, ᱡᱮᱥᱮ ᱥᱚᱨᱦᱟᱭ ᱠᱚᱢᱟ ᱮᱱᱛᱮ ᱢᱟ 9 ᱡᱟᱱᱩᱣᱟᱨᱤ ᱵᱚᱱ ᱢᱟᱱᱟᱣᱮᱫ ᱠᱟᱱ᱾ ᱦᱮᱸ᱾ ᱟᱨ ᱱᱚᱣᱟ ᱵᱟᱦᱟ ᱛᱚ ᱵᱟᱹᱧ ᱵᱟᱲᱟᱭ ᱠᱟᱫᱟ᱾ ᱵᱟᱦᱟ ᱫᱚ ᱡᱚᱛᱚ ᱠᱷᱚᱱ ᱞᱟᱦᱟ ᱨᱮᱜᱮ ᱟᱵᱚ ᱫᱚ᱾ ᱡᱷᱟᱲᱠᱷᱚᱸᱰ ᱨᱮ ᱟᱞᱟᱜᱽ, ᱵᱟᱝᱜᱟᱞ ᱨᱮ ᱟᱞᱟᱜᱽ, ᱩᱲᱤᱥᱥᱟ ᱨᱮ ᱟᱞᱟᱜᱽ, ᱵᱚᱞᱮ ᱟᱯᱱᱮ ᱟᱯᱱᱮ ᱢᱚᱱ ᱚᱱᱩᱥᱟᱨ ᱛᱮᱠᱚ ᱢᱟᱱᱟᱣ ᱠᱮᱫᱟ ᱯᱷᱟᱹᱜᱩ ᱵᱟᱦᱟ ᱵᱚᱸᱜᱟ, ᱴᱷᱤᱠ? ᱤᱧ ᱫᱩᱧ ᱢᱮᱱᱫᱟ ᱯᱟᱥᱮᱡ ᱡᱮᱥᱮ ᱫᱤᱥᱚᱢ ᱥᱚᱨᱦᱟᱭ ᱫᱚ 9 ᱛᱟᱹᱨᱤᱠᱷ ᱢᱮᱱᱟᱜᱼᱟ, ᱟᱫᱚ ᱚᱱᱠᱟ ᱜᱮ ᱯᱟᱥᱮᱡ ᱫᱤᱥᱚᱢ ᱵᱟᱦᱟ ᱦᱚᱸ ᱡᱟᱦᱟᱱᱟᱜ ᱤᱭᱟᱹ ᱰᱮᱴ ᱢᱮᱱᱟᱜ? ᱱᱤᱭᱟᱹ ᱦᱚᱸ ᱤᱧ ᱠᱚᱱᱯᱷᱤᱭᱩᱡᱽ ᱜᱤᱭᱟᱹᱧ᱾ ᱚ᱾ ᱠᱚᱱᱯᱷᱤᱭᱩᱡᱽ ᱜᱤᱭᱟᱹᱧ ᱤᱥᱞᱤᱭᱮ ᱟᱵᱚ ᱦᱚᱲ ᱮᱠᱛᱟ ᱵᱟᱹᱱᱩᱜ ᱵᱚᱱᱟ᱾ ᱮᱠᱛᱟ ᱵᱟᱹᱱᱩᱜ ᱵᱚᱱᱟ᱾ ᱟᱨ ᱟᱵᱚ ᱠᱟᱛᱷᱟ ᱵᱟᱝ ᱡᱩᱨᱤᱜ ᱛᱟᱵᱚᱱᱟ᱾ ᱪᱮᱫ ᱞᱮᱠᱟᱧ ᱵᱟᱹᱱᱩᱜ ᱵᱚᱱᱟ᱾ ᱟᱹᱵᱤ ᱫᱚ ᱠᱳᱰ ᱵᱟᱝ ᱦᱤᱡᱩᱜ, ᱟᱹᱵᱤ ᱫᱚ ᱚᱱᱠᱟ ᱜᱮ ᱦᱤᱨᱤᱡ ᱯᱟᱹᱥᱤᱨ ᱜᱮ᱾ ᱦᱤᱨᱤᱡ ᱯᱟᱹᱥᱤᱨ ᱫᱚ ᱜᱚᱢᱠᱮ ᱟᱸᱡᱚᱢ ᱢᱮ, ᱞᱟᱦᱟ ᱨᱮᱢ ᱯᱟᱲᱦᱟᱜ ᱠᱟᱱᱟ, ᱤᱥᱠᱮ ᱵᱟᱫ ᱛᱚ ᱰᱤᱜᱽᱨᱤᱢ ᱧᱟᱢ ᱮᱫᱟ, ᱟᱢ ᱫᱚ ᱞᱟᱦᱟ ᱨᱮᱜᱮ ᱰᱤᱜᱽᱨᱤᱢ ᱧᱟᱢᱟ᱾ ᱟᱫᱚ ᱱᱤᱭᱟᱹ ᱦᱚᱱᱟ ᱪᱟᱦᱤᱭᱮ, ᱞᱟᱦᱟ ᱨᱮ ᱯᱟᱲᱦᱟᱜ ᱢᱮ, ᱟᱢᱟᱜ ᱥᱚᱢᱟᱡᱽ ᱥᱩᱫᱷᱟᱹᱨ ᱞᱟᱜᱟᱭ ᱛᱟᱭ ᱢᱮ, ᱴᱷᱤᱠ? ᱤᱥᱠᱮ ᱟᱫᱚ ᱦᱳᱭ, ᱟᱫᱚ ᱚᱱᱟ ᱫᱚ ᱮᱱᱛᱮ ᱡᱚᱛᱚ ᱨᱟᱡᱽ ᱨᱮᱱ ᱢᱚᱬᱮ ᱦᱚᱲ ᱠᱚ, ᱩᱱᱠᱩ ᱠᱚ ᱫᱩᱲᱩᱵ ᱧᱟᱯᱟᱢ ᱠᱟᱛᱮ ᱠᱚ ᱱᱮᱰᱟᱭᱟ ᱛᱚᱵᱮ ᱛᱚ᱾ ᱟᱫᱚ ᱟᱫᱚ ᱱᱤᱭᱟᱹ ᱠᱟᱛᱷᱟ ᱠᱟᱱ ᱜᱮᱭᱟ, ᱟᱵᱚ ᱦᱚᱲ ᱨᱮᱫᱚ ᱵᱚᱞᱮ ᱮᱠᱛᱟ ᱵᱟᱹᱱᱩᱜ ᱵᱚᱱᱟ᱾ ᱦᱮᱸ, ᱦᱮᱸ᱾ ᱟᱨ ᱪᱮᱫ ᱦᱚᱸ ᱵᱟᱝ᱾ ᱱᱚᱜᱼᱚᱭ ᱧᱮᱞ ᱢᱮ, ᱱᱚᱰᱮ ᱦᱚᱸ ᱵᱤᱦᱟᱨ ᱨᱮᱦᱚᱸ ᱟᱞᱟᱜᱽ, ᱢᱟᱱᱮ ᱤᱧ ᱦᱚᱸ ᱟᱹᱰᱤ ᱠᱚᱱᱯᱷᱤᱭᱩᱡᱽ ᱨᱮ ᱢᱤᱱᱟᱹᱧᱟ, ᱵᱚᱞᱮ ᱛᱤᱱ ᱡᱚᱠᱷᱚᱡ ᱯᱷᱟᱹᱜᱩᱣᱟᱹ ᱢᱟᱱᱟᱣ ᱫᱟᱠᱚ, ᱛᱤᱱ ᱡᱚᱠᱷᱚᱡ ᱠᱩᱪ ᱱᱚᱜᱼᱚᱭ ᱫᱤᱠᱩ ᱢᱮᱥᱟᱞ ᱠᱚ ᱢᱟᱱᱟᱣ ᱫᱟ ᱯᱷᱟᱹᱜᱩᱣᱟᱹ᱾ ᱦᱮᱸ, ᱚᱱᱠᱟ ᱜᱮ ᱱᱚᱰᱮ ᱢᱟ ᱦᱟᱨ ᱥᱟᱞ ᱚᱱᱠᱟ ᱜᱮ ᱦᱤᱱᱫᱩᱣᱟᱜ ᱠᱟᱛᱮ ᱵᱟᱫ ᱦᱩᱭᱩᱜ ᱠᱟᱱᱟ᱾ ᱱᱚᱰᱮ ᱢᱟ 13 ᱛᱟᱹᱨᱤᱠᱷ ᱠᱚ ᱱᱮᱰᱟᱣ ᱠᱟᱜᱼᱟ᱾ ᱦᱮᱸ᱾ ᱟᱨ ᱱᱚᱰᱮ ᱧᱮᱞᱚᱜ ᱠᱟᱱᱟ ᱥᱟᱨᱱᱟ ᱫᱷᱚᱨᱚᱢ ᱵᱟᱞᱟ ᱟᱸᱡᱚᱢᱚᱜ ᱠᱟᱱᱟ, ᱩᱱᱠᱩ ᱡᱟᱭᱜᱟ ᱡᱟᱭᱜᱟ ᱟᱞᱟᱜᱽ ᱟᱞᱟᱜᱽ ᱯᱨᱚᱠᱟᱨ ᱠᱚ ᱢᱟᱱᱟᱣ ᱠᱮᱫᱟ᱾ ᱦᱮᱸ᱾ ᱚᱠᱚᱭ ᱫᱚ ᱧᱤᱫᱟᱹ ᱠᱚ ᱢᱟᱱᱟᱣ ᱠᱮᱫᱟ, ᱚᱠᱚᱭ ᱫᱤᱱ ᱠᱚ ᱢᱟᱱᱟᱣ ᱠᱮᱫᱟ, ᱚᱠᱚᱭ ᱫᱚ ᱱᱚᱜᱼᱚᱭ ᱪᱷᱟᱹᱛᱤᱠ ᱥᱟᱞᱟᱜ, ᱫᱤᱠᱩ ᱥᱟᱞᱟᱜ ᱦᱚᱸ ᱛᱮᱦᱮᱧ ᱠᱚ ᱢᱟᱱᱟᱣ ᱠᱟᱱᱟ ᱯᱷᱟᱹᱜᱩᱣᱟᱹ, ᱦᱳᱞᱤ, ᱡᱚᱛᱚ ᱠᱚ ᱨᱚᱝ ᱵᱟᱲᱟᱣ ᱠᱟᱱᱟ᱾ ᱦᱳᱭ, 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 ᱟᱫᱚ ᱟᱪᱪᱷᱟ ᱜᱚᱢᱠᱮ, ᱟᱵᱮᱱ ᱢᱤᱫᱴᱮᱱ ᱠᱟᱛᱷᱟ ᱵᱮᱱ ᱵᱟᱲᱟᱭᱟ, ᱟᱹᱞᱤᱧ ᱦᱚᱸ ᱩᱱᱟᱹᱜ ᱵᱟᱹᱞᱤᱧ ᱵᱟᱲᱟᱭᱟ, ᱡᱮ ᱟᱵᱚ ᱦᱮᱸ, ᱢᱟ ᱞᱟᱹᱭ᱾ ᱨᱚᱝ ᱛᱮᱵᱚᱱ ᱵᱟᱦᱟᱜᱼᱟ ᱥᱮ ᱟᱵᱚ ᱫᱚ ᱫᱟᱜ ᱟᱨ ᱵᱟᱦᱟ ᱛᱮᱜᱮ? ᱫᱟᱜ ᱟᱨ ᱵᱟᱦᱟ ᱛᱮᱜᱮ᱾ ᱫᱟᱜ ᱟᱨ ᱵᱟᱦᱟ ᱛᱮᱜᱮ ᱵᱚᱱ ᱵᱟᱦᱟᱜᱼᱟ? ᱦᱳᱭ᱾ ᱯᱷᱟᱹᱜᱩᱣᱟ᱾ ᱟᱨ ᱪᱮᱠᱟ ᱦᱮᱸ, ᱦᱮᱸ᱾ ᱟᱨ ᱪᱮᱠᱟᱛᱮ ᱟᱨ ᱠᱚᱫᱚ ᱵᱚᱞᱮ ᱠᱷᱟᱹᱞᱤ ᱱᱚᱜᱼᱚᱭ ᱨᱚᱝ ᱛᱮᱠᱚ ᱟᱨ ᱚᱱᱟ ᱜᱩᱞᱟᱞ ᱛᱮ ᱪᱮᱫ ᱠᱚᱪᱚ ᱠᱚ ᱤᱭᱟᱹ ᱛᱮ ᱯᱷᱟᱹᱜᱩᱣᱟᱹᱜ ᱠᱟᱱᱟ ᱫᱤᱠᱩ ᱢᱮᱥᱟᱞ ᱛᱮ? ᱱᱤᱭᱟᱹ ᱪᱮᱫ ᱞᱮᱠᱟ, ᱥᱟᱹᱦᱤ ᱜᱮᱭᱟ ᱥᱮ ᱜᱟᱞᱟᱛ ᱜᱮᱭᱟ? ᱜᱟᱞᱟᱛ ᱜᱮᱭᱟ ᱚᱱᱟ ᱫᱚ᱾ ᱪᱤᱠᱟᱹᱛᱮ ᱜᱟᱞᱟᱛ ᱜᱮᱭᱟ ᱚᱱᱟ ᱫᱚ? ᱟᱨ ᱪᱤᱠᱟᱹᱛᱮ ᱦᱚᱲ ᱠᱚ ᱯᱟᱸᱡᱟᱭᱮᱫᱟ ᱟᱫᱚ ᱱᱤᱭᱟᱹ ᱫᱚ? ᱟᱫᱚ ᱯᱟᱸᱡᱟᱭᱮᱫ ᱠᱷᱟᱡ ᱠᱚ ᱩᱱᱠᱩ ᱵᱩᱡᱷᱟᱹᱣ ᱠᱚ ᱦᱩᱭᱩᱜᱼᱟ᱾ ᱛᱟᱦᱚᱞᱮ ᱵᱟᱫ ᱢᱟ ᱠᱟᱱ ᱟᱵᱚᱣᱟᱜ ᱫᱷᱚᱨᱚᱢ ᱪᱮᱫ ᱠᱟᱱᱟ ᱚᱱᱟ ᱦᱚᱸ ᱟᱭᱢᱟ ᱦᱚᱲ ᱵᱟᱠᱚ ᱵᱟᱰᱟᱭᱟ᱾ ᱦᱮᱸ᱾ ᱫᱷᱚᱨᱚᱢ ᱜᱮ ᱯᱟᱞᱮ ᱵᱟᱠᱚ ᱵᱟᱰᱟᱭᱟ᱾ ᱚᱠᱚᱭ ᱫᱚᱠᱚ ᱢᱮᱱᱟ ᱥᱟᱯᱷᱟ ᱫᱷᱚᱨᱚᱢ ᱠᱟᱱ ᱛᱟᱵᱚᱱᱟ, ᱚᱠᱚᱭ ᱫᱚᱠᱚ ᱢᱮᱱᱟ ᱵᱤᱫᱤᱱ ᱫᱷᱚᱨᱚᱢ ᱠᱟᱱ ᱛᱟᱵᱚᱱᱟ, ᱚᱠᱚᱭ ᱫᱚ ᱪᱮᱫ ᱫᱷᱚᱨᱚᱢ ᱠᱚ ᱞᱟᱹᱭᱟ᱾ ᱟᱫᱚ ᱛᱟᱦᱚᱞᱮ ᱵᱟᱫ ᱢᱟ ᱠᱟᱱ ᱟᱭᱢᱟ ᱦᱚᱲ ᱠᱚ ᱠᱚᱱᱯᱷᱤᱭᱩᱡᱽ ᱜᱮᱭᱟ᱾ ᱢᱟᱹᱡᱷᱤ ᱯᱟᱨᱟᱱᱤᱠ ᱠᱚ ᱠᱩᱞᱤ ᱠᱚᱢ ᱡᱮ ᱟᱵᱚᱣᱟᱜ ᱫᱷᱚᱨᱚᱢ ᱪᱮᱫ ᱠᱟᱱᱟ, ᱚᱱᱟ ᱢᱟ ᱱᱤᱛᱚᱜ ᱥᱳᱥᱟᱞ ᱢᱤᱰᱤᱭᱟ ᱛᱮ ᱯᱟᱥᱱᱟᱜ ᱠᱟᱱᱛᱮ ᱰᱷᱮᱨᱮ ᱦᱚᱲ ᱠᱚ ᱵᱟᱲᱟᱭᱮᱫᱟ᱾ ᱟᱨ ᱵᱟᱝᱠᱷᱟᱱ ᱞᱟᱦᱟ ᱫᱚ ᱵᱟᱠᱚ ᱵᱟᱲᱟᱭ ᱠᱟᱱ ᱛᱟᱦᱮᱸᱫ ᱱᱚᱣᱟ ᱥᱟᱨᱱᱟ ᱫᱷᱚᱨᱚᱢ ᱵᱟᱨᱮ ᱛᱮᱫᱚ᱾ ᱠᱷᱟᱹᱞᱤ ᱵᱚ ᱵᱚᱸᱜᱟᱜ ᱠᱟᱱᱟ ᱵᱚᱱ, ᱵᱚᱸᱜᱟᱜ ᱠᱟᱱᱟ ᱵᱚᱱ ᱡᱟᱦᱮᱨ ᱛᱷᱟᱱ ᱨᱮ᱾ ᱫᱷᱚᱨᱚᱢ ᱨᱮᱱᱟᱜ ᱧᱩᱛᱩᱢ ᱪᱮᱫ ᱠᱟᱱᱟ? ᱵᱟᱝ᱾ ᱦᱮᱸ, ᱧᱩᱛᱩᱢ ᱪᱮᱫ ᱠᱟᱱ ᱛᱟᱵᱚᱱᱟ ᱫᱷᱚᱨᱚᱢ ᱨᱮᱭᱟᱜ ᱧᱩᱛᱩᱢ, ᱚᱱᱟ ᱫᱚ ᱵᱟᱠᱚ ᱵᱟᱲᱟᱭ ᱠᱟᱱ ᱛᱟᱦᱮᱸᱫ᱾ ᱚᱠᱚᱭᱴᱟᱜ ᱦᱚᱸ ᱵᱟᱠᱚ ᱵᱟᱲᱟᱭᱟ᱾ ᱚᱠᱚᱭᱴᱟᱜ ᱟᱵᱚᱣᱟᱜ ᱥᱩᱨᱩ ᱠᱷᱚᱱ ᱫᱚ ᱤᱧ ᱫᱚ ᱤᱧ ᱵᱟᱲᱟᱭᱟ, ᱟᱵᱚ ᱵᱚᱱ ᱯᱩᱡᱟᱹᱜᱼᱟ ᱫᱚ ᱡᱟᱦᱮᱨ ᱛᱷᱟᱱ ᱟᱨ ᱢᱟᱹᱡᱷᱤ ᱛᱷᱟᱱ᱾ ᱦᱳᱭ, ᱦᱳᱭ᱾ ᱟᱵᱚ ᱫᱚ ᱟᱹᱭᱠᱟᱹᱣ ᱠᱟᱫᱟ ᱵᱚᱱ ᱡᱟᱦᱮᱨ ᱛᱷᱟᱱ, ᱢᱟᱹᱡᱷᱤ ᱛᱷᱟᱱ ᱫᱚ᱾ ᱦᱮᱸ, ᱡᱟᱦᱮᱨ ᱛᱷᱟᱱ ᱫᱚ ᱚᱱᱮ ᱠᱚ ᱥᱮᱸᱜᱮᱞ ᱟᱵᱷᱤᱭᱟᱱ ᱠᱚ ᱡᱟᱫᱟ ᱠᱚ ᱪᱟᱞᱟᱜ ᱠᱟᱱᱟ ᱚᱸᱰᱮ, ᱮᱱᱛᱮ ᱡᱟᱦᱮᱨ ᱛᱷᱟᱱ ᱨᱮ ᱟᱭᱳ ᱠᱚᱠᱚ ᱪᱟᱞᱟᱜ ᱠᱟᱱᱟ, ᱜᱚᱜᱚ ᱠᱚ ᱪᱟᱞᱟᱜ ᱠᱟᱱᱟ, ᱡᱚᱛᱚ ᱵᱟᱹᱥᱤ ᱠᱚ ᱪᱟᱞᱟᱜ ᱠᱟᱱᱟ ᱢᱤᱞᱟᱹᱣ ᱛᱮ᱾ ᱦᱮᱸ, ᱦᱮᱸ, ᱦᱮᱸ᱾ ᱚᱸᱰᱮ ᱠᱚ ᱵᱚᱸᱜᱟ ᱦᱚᱴᱚ ᱠᱟᱜ ᱠᱟᱱᱟ᱾ ᱱᱤᱛᱚᱜ ᱱᱟᱣᱟ ᱦᱩᱫᱤᱥ ᱞᱮᱠᱟᱛᱮ, ᱱᱟᱣᱟ ᱜᱩᱱᱟᱹᱱ ᱞᱮᱠᱟᱛᱮ᱾ ᱦᱮᱸ, ᱱᱚᱣᱟ ᱫᱚ, ᱦᱮᱸ, ᱱᱟᱣᱟ ᱰᱟᱦᱟᱨ, ᱱᱟᱣᱟ ᱩᱭᱦᱟᱹᱨ ᱞᱮᱠᱟᱛᱮ᱾ ᱦᱮᱸ, ᱦᱮᱸ, ᱦᱮᱸ᱾ ᱟᱫᱚ ᱱᱤᱛᱚᱜ ᱧᱮᱞᱚᱜ ᱠᱟᱱᱟ ᱡᱟᱭᱜᱟ ᱡᱟᱭᱜᱟ ᱨᱮ ᱥᱮᱸᱜᱮᱞ ᱚᱵᱷᱤᱭᱟᱱ ᱨᱮ ᱧᱮᱞᱚᱜ ᱠᱟᱱᱟ ᱠᱚ ᱡᱮ ᱵᱚᱞᱮ ᱢᱟᱹᱡᱷᱤ ᱛᱷᱟᱱ ᱨᱮᱦᱚᱸ ᱫᱟᱜ ᱠᱚ ᱫᱩᱞ ᱮᱫᱟ᱾ ᱦᱮᱸ, ᱮᱱᱛᱮ ᱚᱱᱟ ᱢᱟ ᱥᱟᱞᱠᱷᱟᱱ ᱢᱩᱨᱢᱩ ᱜᱮ ᱞᱟᱹᱭ ᱠᱟᱜᱼᱟ, ᱵᱚᱞᱮ ᱵᱮᱨᱮᱞ ᱫᱟᱜ ᱵᱚᱱ ᱪᱚᱰᱚᱨᱟ, ᱦᱟᱺᱰᱤ ᱫᱚ ᱚᱱᱟ ᱪᱚᱰᱚᱨ ᱵᱚᱱ ᱪᱚᱰᱚᱨ ᱮᱫᱟ, ᱚᱱᱟ ᱧᱩᱛᱩᱢ ᱛᱮᱵᱚᱱ ᱧᱩ ᱵᱩᱞᱩᱜ ᱠᱟᱱᱟ᱾ ᱟᱪᱪᱷᱟ ᱜᱚᱢᱠᱮ, ᱢᱤᱫᱴᱮᱡ ᱟᱨᱦᱚᱸ ᱠᱟᱛᱷᱟᱧ ᱡᱚᱲᱟᱣᱟ ᱚᱸᱰᱮ ᱜᱮ᱾ ᱦᱮᱸ, ᱢᱟ ᱞᱟᱹᱭ ᱢᱮ᱾ ᱡᱮ ᱵᱚᱞᱮ, ᱟᱪᱪᱷᱟ, ᱱᱤᱭᱟᱹ ᱱᱟᱣᱟ ᱜᱩᱱᱟᱹᱱ ᱞᱮᱠᱟᱛᱮ ᱡᱮ ᱥᱟᱞᱠᱷᱟᱱ ᱢᱩᱨᱢᱩᱭ ᱟᱹᱭᱩᱨᱮᱫ ᱠᱚ, ᱥᱟᱹᱦᱤ ᱜᱮᱭᱟ ᱥᱮ ᱜᱟᱞᱟᱛ? ᱥᱟᱹᱦᱤ ᱜᱮᱭᱟ ᱥᱮ ᱜᱟᱞᱟᱛ ᱜᱮᱭᱟ? ᱢᱤᱫ ᱞᱮᱠᱟ ᱛᱮᱫᱚ ᱮᱱᱛᱮ ᱥᱟᱹᱦᱤ ᱜᱮᱭᱟ, ᱤᱧ ᱞᱟᱹᱭᱟᱢ ᱠᱟᱱᱟ, ᱦᱮᱸ᱾ ᱡᱮᱭᱥᱮ ᱟᱵᱚ ᱫᱚ ᱯᱨᱟᱠᱨᱤᱛᱤᱠ ᱯᱩᱡᱟᱹ ᱦᱚᱲ ᱠᱟᱱᱟ ᱵᱚᱱ, ᱥᱮ ᱵᱟᱝ? ᱦᱮᱸ᱾ ᱟᱫᱚ ᱯᱨᱟᱠᱨᱤᱛᱤᱠ ᱨᱮᱭᱟᱜ ᱢᱚᱛᱞᱚᱵ ᱫᱚ ᱪᱮᱫ ᱠᱟᱱᱟ? ᱯᱟᱦᱞᱮ ᱱᱚᱜᱼᱚ ᱱᱚᱣᱟ ᱵᱟᱲᱟᱭ ᱞᱟᱹᱠᱛᱤ ᱠᱟᱱᱟ᱾ ᱡᱟᱹᱨᱩᱲ, ᱡᱟᱹᱨᱩᱲ᱾ ᱟᱫᱚ ᱯᱨᱟᱠᱨᱤᱛᱤᱠ ᱨᱮᱭᱟᱜ ᱢᱚᱛᱞᱚᱵ ᱫᱚ ᱱᱚᱣᱟ ᱠᱟᱱᱟ, ᱡᱚᱞ, ᱡᱚᱝᱜᱚᱞ, ᱡᱟᱢᱤᱱ, ᱱᱚᱣᱟ ᱠᱚ ᱠᱟᱱᱟ᱾ ᱟᱫᱚ ᱚᱱᱟ ᱵᱮᱱᱟᱣᱟᱜ, ᱚᱱᱟ ᱦᱟᱺᱰᱤ ᱫᱚ ᱪᱮᱫ ᱟᱵᱚ ᱛᱮᱵᱚᱱ ᱵᱮᱱᱟᱣ ᱠᱟᱫᱟ, ᱥᱮ ᱵᱟᱝ? ᱦᱮᱸ, ᱦᱮᱸ᱾ ᱟᱨ ᱯᱨᱟᱠᱨᱤᱛᱤᱠ ᱫᱚ ᱫᱟᱜ ᱠᱟᱱᱟ, ᱡᱚᱞ ᱠᱟᱱᱟ᱾ ᱟᱫᱚ ᱡᱚᱞ ᱵᱚᱱ ᱵᱚᱸᱜᱟᱭ ᱛᱮ ᱪᱮᱫ ᱵᱟᱹᱲᱤᱡ? ᱡᱚᱞ ᱛᱮ ᱡᱤᱵᱚᱱᱮ ᱵᱟᱧᱪᱟᱣ ᱮᱫᱟ, ᱫᱟᱨᱮ ᱨᱮᱭᱟᱜ ᱡᱤᱵᱚᱱ ᱦᱚᱸᱭ ᱵᱟᱧᱪᱟᱣ ᱮᱫᱟ, ᱢᱟᱱᱣᱟᱣᱟᱜ ᱡᱤᱵᱚᱱᱮ ᱵᱟᱧᱪᱟᱣ ᱮᱫᱟ, ᱟᱭᱢᱟ ᱦᱚᱲᱟᱜ ᱡᱤᱵᱚᱱᱮ ᱵᱟᱧᱪᱟᱣ ᱮᱫᱟ᱾ ᱚᱱᱟ ᱚᱱᱩᱥᱟᱨ ᱛᱮ ᱵᱚᱞᱮ ᱥᱟᱞᱠᱷᱟᱱ ᱢᱩᱨᱢᱩ ᱫᱚ ᱴᱷᱤᱠ ᱜᱮ ᱠᱟᱹᱢᱤᱭᱮᱫᱟ, ᱴᱷᱤᱠ ᱜᱮ ᱯᱩᱡᱟᱹ ᱯᱟᱴ ᱦᱚᱪᱚᱭᱮᱫ ᱠᱚᱣᱟ ᱵᱮᱨᱮᱞ ᱫᱟᱜ ᱛᱮ᱾ ᱦᱳᱭ, ᱦᱳᱭ᱾ ᱦᱮᱸ᱾ ᱦᱳᱭ, ᱦᱟᱺᱰᱤ ᱫᱚᱵᱚᱱ ᱵᱮᱱᱟᱣ ᱮᱫᱟ, ᱱᱚᱣᱟ ᱢᱟ ᱟᱵᱚ ᱛᱮᱵᱚᱱ ᱵᱮᱱᱟᱣᱮᱫ ᱠᱟᱱ᱾ ᱟᱫᱚ ᱟᱨ ᱡᱟᱦᱮᱨ ᱛᱷᱟᱱ ᱨᱮ ᱥᱤᱢ ᱵᱚᱱ ᱵᱚᱸᱜᱟ ᱠᱚᱜᱮᱭᱟ, ᱚᱱᱟ ᱦᱚᱸ ᱯᱨᱟᱠᱨᱤᱛᱤᱠᱟᱜ ᱫᱮᱱ ᱠᱟᱱ ᱜᱮᱭᱟ᱾ ᱥᱤᱢ ᱫᱚ ᱚᱠᱚᱭ ᱨᱮᱱ ᱠᱟᱱᱟ? ᱟᱹᱠᱷᱤᱨ ᱯᱨᱟᱠᱨᱤᱛᱤᱠ ᱨᱮᱱ ᱠᱟᱱ ᱜᱮᱭᱟ ᱛᱚ᱾ ᱦᱮᱸ᱾ ᱟᱨ ᱱᱚᱣᱟ ᱦᱟᱺᱰᱤ ᱢᱟ ᱢᱟᱱᱣᱟ ᱵᱚᱱ ᱵᱮᱱᱟᱣ ᱟᱠᱟᱫ᱾ ᱥᱟᱹᱦᱤ ᱠᱟᱛᱷᱟ᱾ ᱡᱮᱞᱮᱠᱟ ᱦᱤᱱᱫᱩ ᱫᱚ ᱢᱩᱨᱛᱤ ᱯᱩᱡᱟᱹ ᱠᱟᱱᱟ ᱠᱚ ᱥᱮ? ᱢᱩᱨᱛᱤ ᱢᱟ ᱩᱱᱠᱩ ᱢᱟᱠᱚ ᱵᱮᱱᱟᱣ ᱟᱠᱟᱫ ᱠᱚ᱾ ᱟᱨ ᱯᱨᱟᱠᱨᱤᱛᱤᱠ ᱨᱮ ᱯᱟᱞᱮ ᱱᱚᱣᱟ ᱯᱨᱟᱠᱨᱤᱛᱤᱠ ᱨᱮᱭᱟᱜ ᱢᱚᱛᱞᱚᱵ ᱵᱩᱡᱷᱟᱹᱣ ᱦᱩᱭᱩᱜᱼᱟ᱾ ᱯᱨᱟᱠᱨᱤᱛᱤᱠ ᱢᱟᱱᱮ ᱪᱮᱫ ᱠᱟᱱᱟ? ᱦᱮᱸ, ᱟᱫᱚ ᱱᱤᱭᱟᱹ ᱟᱵᱚ ᱵᱚᱱ ᱵᱩᱡᱷᱟᱹᱣᱮᱫ ᱠᱟᱱ ᱡᱮᱛᱱᱟ ᱵᱷᱤ ᱥᱟᱢᱟᱡᱤᱠ ᱟᱨ ᱥᱚᱢᱟᱡᱽ ᱞᱟᱹᱜᱤᱫ ᱛᱮ ᱜᱩᱱᱟᱹᱱ ᱦᱚᱲ ᱱᱤᱭᱟᱹ ᱠᱟᱛᱷᱟ ᱠᱚ ᱵᱩᱡᱷᱟᱹᱣᱮᱫ ᱠᱟᱱ, ᱚᱠᱚᱭ ᱵᱟᱠᱚ, ᱦᱮᱸ, ᱡᱟᱦᱟᱸᱭ ᱵᱟᱠᱚ ᱵᱩᱡᱷᱟᱹᱣ ᱫᱟᱲᱮᱭᱟᱜ ᱠᱟᱱᱟ, ᱩᱱᱠᱩ ᱫᱚ ᱱᱚᱣᱟ ᱠᱚ ᱢᱮᱱᱫᱟ ᱵᱚᱞᱮ ᱦᱟᱺᱰᱤ ᱵᱟᱵᱚᱱ ᱵᱚᱸᱜᱟ ᱞᱮᱠᱷᱟᱡ ᱵᱚᱞᱮ ᱥᱟᱨᱱᱟ ᱫᱷᱚᱨᱚᱢ ᱦᱚᱲ ᱵᱟᱵᱚᱱ ᱞᱮᱠᱷᱟᱜᱼᱟ, ᱚᱱᱟ ᱵᱟᱫ ᱫᱚ ᱵᱟᱝ ᱠᱟᱱᱟ᱾ ᱥᱟᱨᱱᱟ ᱫᱷᱚᱨᱚᱢ ᱦᱚᱲ ᱠᱟᱱ ᱜᱮᱭᱟ ᱵᱚᱱ, ᱦᱟᱺᱰᱤ ᱵᱚᱱ ᱵᱚᱸᱜᱟᱭ ᱨᱮᱦᱚᱸ ᱥᱟᱨᱱᱟ ᱫᱷᱚᱨᱚᱢ ᱦᱚᱲ ᱜᱮᱵᱚᱱ ᱦᱩᱭᱩᱜᱼᱟ, ᱟᱨ ᱫᱟᱜ ᱵᱚᱱ ᱵᱚᱸᱜᱟᱭ ᱨᱮᱦᱚᱸ ᱥᱟᱨᱱᱟ ᱫᱷᱚᱨᱚᱢ ᱦᱚᱲ ᱠᱟᱱ ᱜᱮᱭᱟ ᱵᱚᱱ᱾ ᱵᱟᱥ, ᱤᱧ ᱫᱚ ᱤᱱᱟᱹᱧ ᱵᱟᱲᱟᱭᱟ᱾ ᱟᱫᱚ ᱢᱤᱫ ᱞᱮᱠᱟ ᱫᱚ ᱥᱟᱹᱦᱤ ᱜᱮ, ᱟᱫᱚ ᱤᱱᱟᱹᱧ ᱢᱮᱱᱟ, ᱢᱟᱺᱡᱷᱤ ᱛᱷᱟᱱ ᱡᱟᱦᱮᱨ ᱛᱷᱟᱱ ᱨᱮᱜᱮ ᱵᱚᱱ ᱤᱭᱟᱹᱭᱟ, ᱵᱚᱞᱮ ᱛᱷᱟᱱ ᱫᱚ ᱵᱟᱵᱚᱱ ᱤᱭᱟᱹᱭᱟ ᱮᱴᱟᱜᱟ᱾ ᱟᱫᱚᱢ ᱠᱚᱢᱟ ᱜᱚᱢᱠᱮ ᱮᱱᱛᱮᱫ ᱚᱲᱟᱜ ᱜᱮ ᱢᱩᱨᱛᱤ ᱠᱚ ᱵᱟᱹᱭᱴᱷᱟᱹᱣ ᱟᱠᱟᱫ ᱠᱚ, ᱟᱫᱚᱢ ᱠᱚᱢᱟ ᱟᱵᱚ ᱟᱹᱫᱤᱵᱟᱹᱥᱤ ᱦᱚᱲ ᱦᱚᱸᱠᱚ ᱮᱴᱟᱜ ᱫᱷᱚᱨᱚᱢ ᱠᱚ ᱪᱟᱞᱟᱣ ᱟᱠᱟᱱ, ᱪᱮᱫ ᱞᱮᱠᱟᱢ ᱢᱮᱱ ᱠᱮᱭᱟ, ᱤᱥᱟᱹᱭ ᱫᱷᱚᱨᱚᱢ? ᱟᱫᱚ ᱡᱟᱦᱟᱸᱭ ᱠᱚ ᱪᱟᱞᱟᱣ ᱠᱟᱱᱟ ᱩᱱᱠᱩᱣᱟᱜ ᱫᱚ ᱵᱟᱹᱧ ᱞᱟᱹᱭ ᱫᱟᱲᱮᱭᱟᱜᱼᱟ᱾ ᱵᱚᱞᱮ ᱱᱤᱛᱚᱜ ᱡᱚ ᱥᱮᱸᱜᱮᱞ ᱚᱵᱷᱤᱭᱟᱱᱮ ᱟᱹᱭᱩᱨᱮᱫ ᱵᱚᱱ ᱡᱮ ᱢᱟᱺᱡᱷᱤ ᱛᱷᱟᱱ ᱡᱟᱦᱮᱨ ᱛᱷᱟᱱ ᱨᱮᱜᱮ ᱛᱚ ᱵᱚᱱ ᱵᱚᱸᱜᱟᱭᱮᱫᱟ, ᱫᱟᱜ ᱛᱚ ᱚᱸᱰᱮ ᱜᱮ ᱛᱚ ᱵᱚᱱ ᱵᱚᱸᱜᱟᱭᱮᱫᱟ᱾ ᱟᱫᱚ ᱴᱷᱤᱠ ᱜᱮ ᱢᱟ ᱛᱚ, ᱱᱚᱣᱟ ᱢᱤᱫ ᱦᱤᱥᱟᱹᱵ ᱛᱮᱫᱚ ᱴᱷᱤᱠ ᱜᱮᱭᱟ᱾ ᱴᱷᱤᱠ ᱜᱮᱭᱟ᱾ ᱵᱟᱹᱲᱤᱡ ᱫᱚ ᱵᱟᱝ ᱠᱟᱱᱟ᱾ ᱥᱟᱞᱠᱷᱟᱱ ᱢᱩᱨᱢᱩ ᱱᱩᱠᱩ ᱵᱤᱨᱳᱫᱷ ᱩᱱᱤᱭᱟᱜ ᱵᱟᱨᱮᱛᱮ? ᱵᱤᱨᱳᱫᱷ ᱫᱚ ᱠᱚᱫᱚ ᱩᱱᱠᱩ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱯᱨᱟᱠᱨᱤᱛᱤᱠ ᱢᱚᱛᱞᱚᱵ ᱫᱚ ᱪᱮᱫ ᱠᱟᱱᱟ᱾ ᱡᱮ ᱦᱟᱺᱰᱤᱧ ᱵᱚᱸᱜᱟᱭ ᱠᱷᱟᱡ ᱜᱮ ᱯᱨᱟᱠᱨᱤᱛᱤᱠ ᱮ, ᱦᱟᱺᱰᱤ ᱫᱚ ᱡᱟᱦᱮᱨ ᱛᱷᱟᱱ ᱨᱮ ᱫᱩᱞᱟᱜ ᱢᱮ, ᱚᱱᱟᱛᱮ ᱦᱟᱸᱜ ᱫᱟᱨᱮ ᱡᱤᱣᱮᱫᱚᱜᱼᱟ? ᱛᱚ ᱫᱟᱨᱮ ᱫᱚ ᱪᱮᱫ ᱛᱮ ᱡᱤᱣᱮᱫ ᱫᱚᱵᱚᱱ ᱫᱚᱦᱚᱭᱮᱫᱟ? ᱫᱟᱜ ᱛᱮᱜᱮ ᱛᱚ᱾ ᱟᱨ ᱱᱤᱛᱚᱜ ᱱᱚᱜᱼᱚᱭ ᱯᱷᱟᱹᱜᱩᱣᱟᱹ ᱮᱱᱛᱮ ᱦᱳᱞᱤ ᱨᱚᱝ ᱠᱚ ᱢᱟᱱᱟᱣ ᱮᱫᱟ ᱦᱚᱲ, ᱟᱵᱚ ᱟᱹᱫᱤᱵᱟᱹᱥᱤ ᱦᱚᱲ᱾ ᱟᱨ ᱪᱮᱠᱟᱛᱮ ᱚᱱᱟ ᱫᱚ ᱟᱵᱤᱨ ᱫᱚ ᱟᱵᱚᱣᱟᱜ ᱫᱚ ᱵᱟᱝ ᱠᱟᱱᱟ, ᱟᱵᱚᱣᱟᱜ ᱫᱚ ᱫᱟᱜ ᱟᱨ ᱵᱟᱦᱟ ᱠᱟᱱᱟ᱾ ᱟᱨ ᱥᱮᱫᱟᱭ ᱦᱚᱲ ᱠᱚ ᱢᱮᱱᱟ ᱵᱚᱞᱮ ᱟᱜᱟᱨ ᱞᱟᱦᱟ ᱜᱤᱫᱽᱨᱟᱹ ᱜᱤᱫᱽᱨᱟᱹ ᱛᱮᱦᱚᱸ ᱜᱟᱛᱮ ᱜᱟᱛᱮ ᱛᱮᱠᱚ ᱥᱤᱸᱫᱩᱨᱚᱜ ᱠᱟᱱ ᱛᱟᱦᱮᱱᱟ, ᱚᱱᱟ ᱫᱚ ᱵᱟᱯᱞᱟ ᱞᱮᱠᱟ ᱦᱩᱭᱱᱟ᱾ ᱟᱨ ᱱᱤᱭᱟᱹ ᱢᱟ ᱦᱮᱸ, ᱦᱮᱸ, ᱦᱮᱸ᱾ ᱦᱮᱸ, ᱟᱫᱚ ᱚᱱᱟ ᱫᱚ ᱵᱚᱦᱤଷ୍ᱠᱟᱨ ᱦᱩᱭᱩᱜᱼᱟ᱾ ᱟᱫᱚ ᱟᱛᱳ ᱨᱮ ᱠᱚᱢ ᱥᱮ ᱠᱚᱢ ᱟᱢᱟᱹᱧ ᱚᱱᱟ ᱫᱚ ᱦᱮᱸ, ᱟᱛᱳ ᱨᱮ ᱯᱟᱦᱞᱮ ᱵᱟᱛ ᱢᱟ ᱠᱟᱱ, ᱟᱛᱳ ᱨᱮ ᱡᱟᱜᱽᱨᱩᱠ ᱛᱟᱦᱮᱱ ᱦᱩᱭᱩᱜᱼᱟ, ᱫᱩᱲᱩᱵ ᱦᱩᱭᱩᱜᱼᱟ ᱡᱩᱢᱤᱫ, ᱛᱚᱵᱮ ᱜᱮ ᱱᱚᱣᱟ ᱠᱚᱫᱚ ᱵᱚᱱ ᱪᱟᱵᱟᱭ ᱫᱟᱲᱮᱭᱟᱜᱼᱟ᱾ ᱟᱢ ᱟᱨ ᱤᱧ ᱮᱠᱞᱟ ᱛᱮᱫᱚ ᱵᱟᱝ ᱪᱟᱵᱟᱜᱼᱟ᱾ ᱟᱫᱚ ᱜᱚᱢᱠᱮ, ᱟᱛᱳ ᱨᱮᱱ ᱦᱚᱲ ᱫᱩᱲᱩᱵ ᱵᱟᱠᱚ ᱢᱮᱱᱮᱫ ᱠᱟᱱ ᱱᱤᱭᱟᱹ ᱵᱟᱨᱮᱛᱮ ᱥᱚᱢᱟᱡᱽ ᱪᱮᱫ ᱞᱮᱠᱟ ᱥᱩᱫᱷᱟᱹᱨᱚᱜ, ᱚᱱᱟ ᱟᱫᱚ ᱦᱟᱯᱮ, ᱦᱟᱯᱮ, ᱟᱨ ᱢᱤᱫ ᱠᱟᱛᱷᱟ, ᱟᱫᱚ ᱚᱱᱟ ᱛᱮᱜᱮ ᱛᱚ ᱥᱟᱞᱠᱷᱟᱱ ᱢᱩᱨᱢᱩ ᱫᱚᱭ ᱢᱮᱱᱫᱟ ᱡᱮ ᱢᱩᱨᱩᱠ ᱢᱟᱺᱡᱷᱤ ᱫᱚ ᱵᱟᱝ, ᱱᱟᱣᱟ ᱢᱟᱺᱡᱷᱤ ᱵᱚᱱ ᱵᱮᱱᱟᱣ ᱠᱚᱣᱟ, ᱵᱚᱞᱮ ᱚᱞᱚᱜ ᱯᱟᱲᱦᱟᱜ ᱡᱟᱦᱟᱸᱭ ᱢᱟᱱᱮ ᱡᱚᱛᱚᱣᱟᱜ ᱠᱚ ᱪᱮᱠᱟ ᱫᱟᱲᱮᱭᱟᱜ, ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ, ᱜᱩᱡᱩᱜ ᱜᱩᱨᱩᱜ ᱥᱟᱱᱟᱢᱟᱜ ᱩᱱᱠᱩ ᱠᱚ ᱪᱮᱠᱟ ᱫᱟᱲᱮᱭᱟᱜ, ᱟᱨ ᱱᱚᱣᱟ ᱥᱚᱝᱵᱤᱫᱷᱟᱱ ᱨᱮᱭᱟᱜ ᱢᱟᱱᱮ ᱟᱹᱱ ᱠᱟᱹᱱᱩᱱ ᱦᱚᱸᱠᱚ ᱩᱨᱩᱢ ᱫᱟᱲᱮᱭᱟᱜ᱾ ᱟᱫᱚ ᱦᱟᱨ ᱟᱛᱳ ᱨᱮᱢᱟ ᱮᱠᱮᱱ ᱵᱩᱞᱩᱜ ᱟᱨ ᱢᱩᱨᱩᱠ ᱢᱟᱺᱡᱷᱤ ᱵᱚᱱ ᱵᱮᱱᱟᱣ ᱟᱠᱟᱫ ᱠᱚ᱾ ᱟᱫᱚ ᱪᱮᱫ ᱤᱡᱽᱡᱚᱛ ᱟᱵᱟᱫᱤ ᱵᱟᱧᱪᱟᱣ ᱫᱟᱲᱮᱭᱟᱜᱼᱟᱭ? ᱫᱷᱚᱨᱚᱢ, ᱥᱟᱨᱱᱟ ᱫᱷᱚᱨᱚᱢ ᱠᱳᱰ, ᱡᱟᱹᱛᱤ ᱡᱩᱲᱩ, ᱪᱮᱫ ᱡᱩᱲᱩ? ᱥᱟᱹᱦᱤ ᱠᱟᱛᱷᱟ ᱢᱟ᱾ ᱦᱤᱸᱥᱟᱹ ᱥᱩᱭᱟᱹ, ᱰᱟᱹᱱ ᱰᱟᱸᱰᱚᱢ᱾ ᱮᱱᱛᱮ ᱡᱚ ᱧᱮᱞᱚᱜ ᱠᱟᱱᱟ ᱮᱱᱛᱮᱫ, ᱥᱟᱹᱦᱤ ᱭᱟ ᱜᱟᱞᱟᱛ ᱮᱱᱛᱮᱫ ᱟᱯᱮ ᱜᱮᱯᱮ ᱞᱟᱹᱭ ᱫᱟᱲᱮᱭᱟᱜᱼᱟ᱾ ᱦᱳᱭ, ᱦᱳᱭ, ᱟᱫᱚ ᱱᱚᱣᱟ ᱞᱟᱹᱜᱤᱫ ᱫᱚ ᱚᱞᱚᱜ ᱯᱟᱲᱦᱟᱜ ᱢᱟᱺᱡᱷᱤ ᱜᱮ ᱢᱟᱺᱡᱷᱤ ᱠᱚ ᱦᱩᱭᱩᱜᱼᱟ ᱤᱧᱟᱹᱜ ᱵᱤᱪᱟᱹᱨ ᱛᱮᱫᱚ, ᱛᱟᱵ ᱠᱷᱟᱡ ᱵᱚᱱ ᱵᱟᱧᱪᱟᱜᱼᱟ᱾ ᱟᱨ ᱡᱩᱢᱤᱫ ᱫᱩᱲᱩᱵ ᱦᱩᱭᱩᱜᱼᱟ ᱩᱱᱠᱩ ᱦᱚᱛᱮ ᱛᱮᱜᱮ᱾ ᱟᱨ ᱱᱚᱝᱠᱟ ᱢᱩᱨᱩᱠ ᱢᱟᱹᱡᱷᱤ ᱠᱷᱚᱡ ᱫᱚ ᱪᱮᱫ ᱦᱩᱭᱩᱜᱼᱟ? ᱩᱱᱤ ᱢᱟᱭ ᱧᱩ ᱵᱩᱞ ᱠᱚᱜᱼᱟ, ᱢᱟᱹᱡᱷᱤ ᱵᱩᱲᱦᱤ ᱦᱚᱸᱭ ᱵᱩᱞ ᱠᱚᱜᱼᱟ, ᱢᱟᱹᱡᱷᱤ ᱦᱟᱲᱟᱢ ᱦᱚᱸ, ᱥᱟᱶᱛᱮ ᱟᱛᱳ ᱦᱚᱲ ᱦᱚᱸ᱾ ᱟᱪᱪᱷᱟ ᱜᱚᱢᱠᱮ, ᱢᱤᱫᱴᱷᱮᱱ ᱢᱟᱧ, ᱟᱪᱪᱷᱟ, ᱱᱤᱝᱠᱟ ᱠᱟᱛᱷᱟ ᱠᱟᱱᱟ, ᱢᱤᱫᱴᱷᱮᱱ ᱢᱟᱧ ᱧᱮᱞ ᱟᱠᱟᱫᱼᱟ, ᱵᱚᱞᱮ ᱢᱟᱹᱡᱷᱤ ᱦᱚᱸ ᱢᱟᱹᱡᱷᱤ ᱛᱷᱟᱱ ᱨᱮ ᱫᱟᱜ ᱫᱩᱞ ᱮᱫᱟ, ᱟᱛᱳ ᱦᱚᱲ ᱵᱟᱠᱚ ᱥᱟᱯᱳᱨᱴᱟᱭ ᱠᱟᱱᱟ, ᱵᱟᱠᱚ ᱪᱟᱞᱟᱜ ᱠᱟᱱᱟ ᱢᱟᱹᱡᱷᱤ ᱛᱷᱟᱱ ᱨᱮ, ᱫᱟᱜ ᱵᱟᱠᱚ ᱫᱩᱞ ᱜᱚᱲᱚᱣᱟᱭ ᱠᱟᱱᱟ᱾ ᱟᱫᱚ ᱚᱸᱰᱮ ᱢᱟᱹᱡᱷᱤ ᱵᱟᱵᱟᱣᱟᱜ ᱪᱮᱫ ᱜᱟᱹᱞᱛᱤ? ᱢᱟᱹᱡᱷᱤ ᱵᱟᱵᱟᱣᱟᱜ ᱢᱟ ᱜᱟᱹᱞᱛᱤ ᱢᱟ ᱵᱟᱹᱱᱩᱜ ᱮᱱᱛᱮ, ᱟᱫᱚ ᱩᱱᱠᱩ ᱫᱚ ᱡᱟᱦᱟᱸᱭ ᱟᱛᱳ ᱦᱚᱲ ᱵᱟᱠᱚ ᱫᱩᱞᱮᱫ ᱠᱟᱱ, ᱩᱥᱠᱟ ᱢᱚᱛᱞᱚᱵ ᱩᱱᱠᱩ ᱫᱚ ᱢᱟᱨᱮᱭᱟᱜ ᱜᱮ ᱪᱚᱰᱚᱨ ᱥᱟᱱᱟᱭᱮᱫ ᱠᱚᱣᱟ, ᱢᱟᱨᱮ ᱰᱟᱦᱟᱨ ᱢᱟᱨᱮ ᱩᱭᱦᱟᱹᱨ ᱨᱮᱭᱟᱜ ᱜᱮ᱾ ᱪᱮᱫ ᱞᱮᱠᱟ ᱵᱟᱠᱚ ᱢᱮᱱ ᱠᱟᱫᱟ ᱵᱚᱞᱮ ᱫᱤᱥᱚᱢ ᱵᱚᱫᱚᱞᱚᱜ ᱠᱷᱟᱡ ᱫᱚ ᱟᱢ ᱦᱚᱸ ᱵᱚᱫᱚᱞᱚᱜ ᱢᱮ, ᱱᱤᱭᱟᱹ ᱫᱤᱥᱚᱢ ᱨᱮᱱᱟᱜ ᱱᱤᱭᱚᱢ ᱠᱟᱱᱟ᱾ ᱦᱮᱸ᱾ ᱞᱮᱠᱤᱱ ᱱᱚᱰᱮ ᱢᱟ ᱵᱚᱫᱚᱞᱚᱜ ᱜᱮ ᱵᱟᱠᱚ ᱢᱚᱱᱮ ᱟᱠᱚ ᱠᱟᱱ᱾ ᱤᱧ ᱫᱚ ᱥᱟᱞᱠᱷᱟᱱ ᱢᱩᱨᱢᱩᱣᱟᱜ ᱢᱮᱱ ᱫᱚ ᱠᱟᱱᱟ ᱵᱚᱞᱮ ᱦᱟᱺᱰᱤ ᱛᱮ ᱵᱟᱵᱚᱱ ᱪᱚᱰᱚᱨᱟ, ᱟᱵᱚᱣᱟᱜ ᱨᱤᱛᱤ ᱨᱮᱣᱟᱡᱽ ᱫᱷᱚᱨᱚᱢ ᱠᱚᱨᱚᱢ ᱪᱮᱫ ᱞᱮᱠᱟ ᱠᱟᱱᱟ ᱚᱱᱠᱟ ᱜᱮ ᱛᱟᱦᱮᱱᱟ᱾ ᱡᱮᱞᱮᱠᱟ ᱵᱟᱯᱞᱟ, ᱱᱟᱨᱛᱟ, ᱪᱷᱟᱹᱴᱭᱟᱹᱨ, ᱵᱟᱯᱞᱟ, ᱵᱷᱟᱸᱰᱟᱱ, ᱥᱟᱱᱟᱢ ᱤᱱᱠᱟᱹ ᱜᱮ᱾ ᱚᱠᱟ ᱞᱮᱠᱟ ᱠᱟᱱᱟ ᱵᱤᱫᱷᱤ ᱵᱤᱫᱷᱟᱱ᱾ ᱦᱮᱸ᱾ ᱵᱚᱞᱮ ᱢᱟᱱᱮ ᱟᱵᱚᱣᱟᱜ ᱱᱚᱣᱟ ᱥᱚᱢᱟᱡᱽ ᱨᱮ ᱚᱠᱟᱴᱟᱜ ᱵᱟᱹᱲᱤᱡ ᱦᱩᱭᱩᱜ ᱠᱟᱱᱟ, ᱱᱚᱣᱟ ᱛᱮᱵᱚᱱ ᱱᱟᱥᱟ ᱦᱤᱥᱟᱹᱜ ᱠᱟᱱᱟ, ᱵᱩᱞᱩᱜ ᱠᱟᱱᱟ, ᱠᱷᱟᱹᱞᱤ ᱥᱤᱨᱤᱯ ᱱᱚᱣᱟ ᱛᱮ ᱵᱚᱱ ᱵᱚᱱᱫᱚ ᱞᱮᱠᱷᱟᱡ ᱜᱮ ᱵᱷᱟᱜᱮ ᱦᱩᱭ ᱠᱚᱜᱼᱟ᱾